ᱚᱠᱴᱳᱵᱚᱨ 1 ᱛᱟᱹᱨᱤᱠᱷ 2022, ᱚᱠᱴᱳᱵᱚᱨ 1 ᱛᱟᱹᱨᱤᱠᱷ 2022 ᱨᱮ ᱢᱤᱫᱴᱮᱡ ᱵᱷᱤᱰᱤᱭᱳ ᱟᱹᱰᱤ ᱡᱟᱹᱥᱛᱤ ᱜᱮ ᱵᱷᱟᱭᱨᱟᱞ ᱞᱮᱱ ᱛᱟᱵᱚᱱᱟ, ᱡᱟᱦᱟᱸ ᱫᱚ ᱛᱮᱦᱮᱧ ᱠᱷᱚᱱ 1 ᱥᱟᱞ ᱞᱟᱦᱟᱨᱮ ᱨᱤᱞᱤᱡᱽ ᱞᱮᱱᱟ, ᱚᱠᱴᱳᱵᱚᱨ 1 ᱛᱟᱹᱨᱤᱠᱷ᱾ ᱥᱮᱨᱮᱧ ᱧᱩᱛᱩᱢ ᱫᱚ ᱛᱟᱦᱮᱸ ᱞᱮᱱᱟ ᱚᱱᱟ ᱨᱮᱱᱟᱜ ᱫᱚ ᱟᱛᱨᱟᱝᱜᱤᱱ ᱢᱚᱱ᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱮᱫᱟ, ᱚᱱᱟ ᱥᱮᱨᱮᱧ ᱨᱮᱱᱟᱜ ᱧᱩᱛᱩᱢ ᱛᱟᱦᱮᱸ ᱞᱮᱱᱟ ᱟᱛᱨᱟᱝᱜᱤᱱ ᱢᱚᱱ᱾ ᱵᱟᱯᱮ ᱟᱸᱡᱚᱢ ᱠᱷᱟᱱ ᱫᱮᱞᱟ ᱛᱷᱚᱲᱟ ᱥᱟ ᱟᱸᱡᱚᱢ ᱯᱮ᱾ ᱟᱛᱨᱟᱝᱜᱤ ᱢᱚᱱ, ᱟᱢᱜᱮ ᱥᱟᱱᱟᱢ ᱨᱮ, ᱢᱩᱞᱩᱡ ᱞᱟᱸᱫᱟ ᱛᱮᱢ ᱵᱩᱡᱷᱟᱹᱣ ᱠᱮᱫ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱠᱚᱢ ᱥᱮ ᱠᱚᱢ ᱛᱮᱦᱮᱧ ᱠᱷᱚᱱ 1 ᱥᱟᱞ ᱞᱟᱦᱟᱨᱮ ᱦᱩᱭᱱᱟ, ᱟᱲᱟᱜ ᱞᱮᱫᱟ ᱠᱚ, ᱟᱨ ᱱᱤᱛᱚᱜ ᱚᱱᱟᱨᱮ 3 ᱢᱤᱞᱤᱭᱚᱱ ᱯᱞᱟᱥ ᱵᱷᱤᱭᱩᱡᱽ ᱦᱮᱡ ᱪᱩᱠᱟᱹᱣ ᱠᱟᱱᱟ ᱟᱨ ᱚᱱᱟᱨᱮ ᱵᱷᱤᱭᱩᱡᱽ ᱦᱤᱡᱩᱜ ᱛᱮᱜᱮ ᱢᱮᱱᱟᱜᱼᱟ᱾ ᱛᱚ ᱚᱱᱠᱟᱱ ᱜᱮ ᱟᱹᱰᱤ ᱨᱳᱢᱟᱱᱴᱤᱠ, ᱟᱹᱰᱤ ᱵᱮᱲᱮ ᱥᱮᱨᱮᱧ ᱟᱨᱦᱚᱸ ᱟᱛᱨᱟᱝᱜᱤ ᱢᱚᱱ 2 ᱟᱛᱮ ᱢᱤᱫᱴᱮᱡ ᱵᱷᱤᱰᱤᱭᱳ ᱟᱨᱦᱚᱸ ᱦᱤᱡᱩᱜ ᱠᱟᱱ ᱛᱟᱵᱚᱱᱟ, ᱡᱟᱦᱟᱸ ᱫᱚ ᱜᱩᱰᱤ ᱫᱮ ᱟᱨ ᱨᱟᱡᱩ ᱥᱚᱨᱮᱱ ᱫᱟᱫᱟ ᱠᱤᱱ ᱥᱮᱨᱮᱧ ᱠᱟᱫᱟ᱾ ᱟᱹᱰᱤ ᱨᱳᱢᱟᱱᱴᱤᱠ, ᱟᱹᱰᱤ ᱵᱟᱲᱤᱭᱟ ᱜᱮ, ᱡᱟᱦᱟᱸ ᱫᱚ ᱡᱚ ᱯᱮᱦᱞᱟ ᱠᱷᱚᱱ ᱟᱨᱦᱚᱸ ᱫᱷᱟᱢᱟᱠᱟ ᱟᱨ ᱫᱷᱟᱢᱟᱞ ᱢᱟᱪᱟᱣ ᱫᱟᱲᱮᱭᱟᱜ ᱠᱟᱱᱟ᱾ ᱪᱮᱫᱟᱜ ᱥᱮ ᱯᱨᱳᱢᱳ ᱵᱷᱤᱰᱤᱭᱳ ᱵᱚᱱ ᱧᱮᱞ ᱫᱟᱲᱮᱭᱟᱜ ᱠᱟᱱᱟ, 1 ᱞᱟᱠᱷ ᱯᱞᱟᱥ ᱵᱷᱤᱭᱩᱡᱽ ᱦᱮᱡ ᱪᱩᱠᱟᱹᱣ ᱠᱟᱱᱟ᱾ ᱛᱚ ᱵᱩᱡᱷᱟᱹᱣ ᱫᱟᱲᱮᱭᱟᱜ ᱠᱟᱱᱟ ᱯᱮ ᱯᱷᱩᱞ ᱵᱷᱤᱰᱤᱭᱳ ᱨᱮ ᱛᱤᱱᱟᱹᱜ ᱵᱷᱤᱭᱩᱡᱽ ᱦᱤᱡᱩᱜ ᱵᱟᱞᱟ ᱢᱮᱱᱟᱜᱼᱟ᱾ ᱧᱮᱯᱮᱞ ᱧᱟᱯᱟᱢ ᱥᱟᱱᱟ ᱱᱟᱣᱟ ᱜᱟᱛᱮ ᱥᱟᱶᱛᱮ, ᱡᱤᱣᱤ ᱡᱩᱣᱟᱹᱱ ᱛᱤᱧ ᱟᱛᱨᱟᱝᱜᱤ ᱢᱚᱱ ᱛᱤᱧ, ᱟᱢᱨᱮ ᱡᱚᱲᱟᱣᱮᱱᱟ ᱤᱧᱟᱹᱜ ᱫᱩᱞᱟᱹᱲ ᱥᱟᱶᱛᱮ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫ ᱛᱟᱵᱚᱱ ᱩᱱᱠᱤᱱ ᱫᱚ ᱠᱟᱱᱟ ᱠᱤᱱ ᱨᱟᱡᱩ ᱥᱚᱨᱮᱱ ᱟᱨ ᱜᱩᱰᱰᱤ ᱦᱮᱢᱵᱨᱚᱢ ᱫᱤᱫᱤ, ᱟᱨ ᱦᱤᱨᱳ ᱞᱮᱠᱟᱛᱮ ᱦᱮᱱᱟᱜ ᱠᱤᱱᱟ ᱯᱩᱡᱟ ᱥᱚᱨᱮᱱ ᱟᱨ ᱡᱚᱱᱤ ᱦᱮᱢᱵᱨᱚᱢ ᱟᱨ ᱮᱡᱮ ᱯᱨᱤᱛᱤ ᱥᱚᱨᱮᱱ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱰᱟᱭᱨᱮᱠᱴᱚᱨ ᱠᱟᱱᱟ ᱩᱱᱤ ᱫᱚ ᱚᱡᱤᱛ ᱴᱩᱰᱩ, ᱟᱨ ᱱᱤᱭᱟᱹ ᱵᱷᱤᱰᱤᱭᱳ ᱡᱮ ᱯᱚᱭᱥᱟ ᱠᱷᱚᱨᱪᱟᱭᱮᱱᱟ, ᱠᱷᱚᱨᱪᱟ ᱣᱟᱞᱟ ᱠᱷᱚᱨᱪᱟᱭᱮᱫ ᱠᱟᱱ ᱩᱱᱤ ᱠᱟᱱ ᱛᱟᱵᱚᱱᱟᱭ ᱟᱱᱟᱢᱟ ᱦᱟᱸᱥᱫᱟ᱾ ᱳᱠᱮ, ᱛᱚ ᱞᱤᱨᱤᱠᱥ ᱮᱱᱰ ᱥᱮᱨᱮᱧ ᱚᱞ ᱩᱱᱤ ᱠᱟᱱ ᱛᱟᱵᱚᱱᱟᱭ ᱵᱨᱳ ᱫᱟᱫᱟ᱾ ᱛᱚ ᱢᱤᱭᱩᱡᱤᱠ ᱠᱟᱱ ᱛᱟᱵᱚᱱᱟ CS brother. Okay, ᱛᱚ ᱜᱟᱛᱮ ᱠᱚ, ᱵᱷᱤᱰᱤᱭᱳ ᱡᱚᱛᱚ ᱢᱚᱡᱽ ᱞᱟᱭᱤᱠ ᱯᱮ, ᱞᱟᱭᱤᱠ ᱯᱮ, ᱦᱤᱡᱩᱜ ᱵᱷᱤᱰᱤᱭᱳ ᱥᱟᱵᱥᱠᱨᱟᱭᱤᱵ ᱯᱮ, ᱥᱟᱢᱱᱟ ᱱᱤᱭᱟᱹ ᱨᱮᱱᱟᱜ ᱯᱷᱩᱞ ᱵᱷᱤᱰᱤᱭᱳ ᱪᱮᱱᱮᱞ ᱯᱮ ᱧᱟᱢᱟ᱾ Okay, thank you so much. ᱡᱤᱣᱤ ᱡᱩᱣᱟᱹᱱ ᱛᱤᱧ ᱟᱛᱨᱟᱝᱜᱤ ᱢᱚᱱ ᱛᱤᱧ, ᱟᱢᱨᱮ ᱡᱚᱲᱟᱣᱮᱱᱟ ᱤᱧ᱾